ᱡᱚᱦᱟᱨ ᱜᱮ ᱥᱟᱱᱟᱢ ᱠᱚᱜᱮ᱾ ᱟᱫᱚ ᱛᱮᱦᱮᱧᱟᱜ ᱵᱷᱤᱰᱤᱭᱳ ᱫᱚ ᱚᱠᱟᱴᱟᱜ ᱫᱚ ᱞᱮᱸᱜᱟ ᱛᱤ ᱛᱮ ᱵᱮᱣᱦᱟᱨ ᱨᱮᱭᱟᱜ ᱥᱮ ᱯᱩᱡᱟᱹ ᱨᱮᱭᱟᱜ᱾ ᱟᱫᱚ ᱯᱟᱹᱦᱤᱞ ᱵᱷᱤᱰᱤᱭᱳ, ᱚᱠᱟ ᱦᱤᱞᱳᱜ ᱜᱷᱟᱨᱚᱸᱡᱽ ᱨᱮ ᱱᱟᱣᱟᱱ ᱠᱚᱠᱚ ᱦᱮᱡ ᱞᱮᱱᱠᱷᱟᱱ ᱫᱟᱹᱨᱜᱤᱱ ᱵᱩᱰᱷᱤ ᱫᱚ ᱱᱤᱢ ᱫᱟᱜ ᱢᱟᱹᱰᱤ ᱞᱟᱹᱜᱤᱫ ᱟᱛᱳ ᱦᱚᱲᱮ ᱦᱚᱦᱚ ᱟᱠᱚᱣᱟ᱾ ᱟᱨ ᱚᱱᱠᱟ ᱞᱮᱠᱟ ᱛᱮᱜᱮ ᱩᱱ ᱦᱤᱞᱳᱜ ᱫᱚ ᱟᱫᱚ ᱩᱱᱤ ᱫᱚ ᱦᱚᱞᱚᱝ ᱫᱟᱜ ᱞᱮᱣᱦᱟ ᱠᱟᱛᱮᱫ ᱥᱟᱛᱮ ᱨᱮᱭ ᱫᱩᱞᱟ᱾ ᱟᱨ ᱚᱱᱟ ᱞᱟᱛᱟᱨ ᱨᱮ ᱩᱱᱤ ᱜᱤᱫᱽᱨᱟᱹ ᱮᱸᱜᱟᱛ ᱫᱚᱭ ᱫᱩᱲᱩᱵᱮᱭᱟ᱾ ᱟᱨ ᱯᱮᱭᱟ ᱵᱟᱝᱠᱷᱟᱱ ᱢᱚᱬᱮ ᱜᱚᱴᱮᱡ ᱩᱞ ᱥᱟᱠᱟᱢᱮ ᱮᱢᱟᱭᱟ᱾ ᱟᱨ ᱚᱱᱟ ᱡᱚᱨᱚᱜ ᱠᱟᱱ ᱦᱚᱞᱚᱝ ᱫᱟᱜ ᱫᱚ ᱱᱚᱝᱠᱟ ᱛᱮ ᱟᱛᱟᱝ ᱠᱟᱛᱮ, ᱥᱤᱲᱩᱵ ᱧᱚᱜ ᱠᱟᱛᱮ ᱞᱮᱸᱜᱟ ᱛᱤ ᱛᱮ ᱡᱚᱫ ᱨᱟᱠᱟᱵ ᱦᱚᱪᱚᱭᱮᱭᱟ᱾ ᱛᱟᱦᱚᱞᱮ ᱱᱚᱣᱟ ᱫᱚ ᱪᱮᱫᱟᱜ ᱚᱱᱠᱟ ᱞᱮᱸᱜᱟ ᱛᱤ ᱛᱮᱫᱚᱭ ᱡᱚᱫ ᱨᱟᱠᱟᱵ ᱦᱚᱪᱚ ᱠᱮᱫᱮᱭᱟ? ᱡᱮ ᱩᱱᱤ ᱫᱚ ᱥᱤᱫ ᱮ ᱮᱢᱟᱣᱟᱫᱮᱭᱟ᱾ ᱚᱱᱟ ᱥᱤᱫ ᱫᱚ ᱪᱮᱫ ᱪᱮᱫ ᱠᱚ ᱠᱟᱱᱟ? ᱚᱱᱟ ᱥᱤᱫ ᱫᱚ ᱦᱩᱭᱩᱜ ᱠᱟᱱᱟ ᱡᱚᱢ ᱨᱮ, ᱧᱩ ᱨᱮ, ᱨᱩᱣᱟᱹᱜ ᱨᱮ, ᱦᱟᱹᱥᱩ ᱨᱮ, ᱤᱡ ᱨᱮ, ᱟᱰᱚ ᱨᱮ, ᱯᱚᱨᱚᱵᱽ ᱨᱮ, ᱯᱨᱚᱵᱟᱥ ᱨᱮ, ᱜᱚᱡᱚᱜ ᱨᱮ, ᱜᱩᱨᱩᱜ ᱨᱮ, ᱥᱚᱢᱟᱡᱽ ᱟᱹᱨᱤ ᱨᱮᱭᱟᱜ ᱛᱤᱱᱟᱹᱜ ᱠᱟᱱᱟ, ᱡᱚᱛᱚ ᱚᱱᱟ ᱫᱟᱭ ᱫᱟᱭᱤᱛᱛᱚ ᱫᱚ ᱛᱮᱦᱮᱧ ᱩᱱᱤ ᱮᱸᱜᱟᱛ ᱡᱚᱱᱟᱭ ᱮᱢᱟᱣᱟᱫᱮᱭᱟ᱾ ᱟᱫᱚ ᱚᱱᱟ ᱛᱮᱜᱮ ᱩᱱᱤ ᱫᱚ ᱚᱱᱟ ᱥᱤᱫᱮ ᱮᱢᱟᱣᱟᱫᱮᱭᱟ᱾ ᱪᱮᱫᱟᱜ? ᱱᱤᱛᱚᱜ ᱚᱠᱚᱭ ᱡᱮ ᱱᱩᱭ ᱫᱷᱟᱹᱨᱛᱤ ᱞᱮᱵᱮᱫ ᱮᱫ ᱠᱟᱱ ᱱᱟᱣᱟ ᱯᱮᱲᱟ, ᱱᱩᱭ ᱫᱷᱟᱹᱨᱛᱤ ᱟᱹᱣᱨᱤ ᱞᱮᱵᱮᱫ ᱨᱮᱫᱚ ᱩᱱᱤ ᱮᱸᱜᱟᱛ ᱡᱚᱱᱟ ᱫᱚ ᱟᱫᱤᱥᱟᱹ ᱜᱮᱭ ᱛᱟᱦᱮᱸ ᱠᱟᱱᱟ᱾ ᱟᱫᱚ ᱟᱫᱤᱥᱟᱹ ᱡᱚᱠᱷᱚᱱᱮ ᱛᱟᱦᱮᱸ ᱠᱟᱱ ᱠᱷᱟᱡ, ᱩᱱᱤ ᱱᱟᱣᱟᱱᱤᱡ ᱫᱷᱟᱹᱨᱛᱤ ᱡᱚᱠᱷᱚᱱᱮ ᱞᱮᱵᱮᱫ ᱠᱮᱫᱟ, ᱩᱱ ᱥᱚᱢᱚᱭ ᱫᱚ ᱩᱱᱤ ᱮᱸᱜᱟᱛ ᱡᱚᱱᱟ ᱫᱚ ᱵᱟᱭ ᱡᱟᱜ ᱡᱚᱴᱮᱫ ᱟᱠᱟᱫᱮᱭᱟ᱾ ᱩᱱᱤ ᱫᱟᱹᱨᱜᱤ ᱵᱩᱰᱷᱤ ᱜᱮ ᱢᱟᱭᱟᱢ ᱪᱮᱛᱟᱱ ᱠᱷᱚᱱ ᱦᱟᱞᱟᱝ ᱠᱟᱛᱮ ᱩᱱᱤᱭᱟᱜ ᱡᱟ ᱠᱤᱪᱷᱩ ᱠᱟᱹᱢᱤ ᱨᱮᱭᱟᱜ ᱡᱚᱛᱚ ᱠᱟᱹᱢᱤ ᱯᱩᱨᱟᱹᱣ ᱠᱟᱛᱮ ᱩᱱᱤ ᱜᱮ ᱛᱮᱦᱮᱧ ᱫᱚᱭ ᱥᱮᱵᱟ ᱥᱩᱥᱨᱩᱥᱟ ᱟᱠᱟᱫᱮᱭᱟ᱾ ᱟᱫᱚ ᱩᱱᱤᱭᱟᱜ ᱡᱚᱛᱚ ᱠᱤᱪᱷᱩ ᱠᱟᱹᱢᱤ ᱯᱩᱨᱟᱹᱣ ᱠᱟᱛᱮ ᱡᱚᱠᱷᱚᱱ ᱦᱟᱱᱛᱮ ᱠᱷᱚᱡ ᱩᱱᱤ ᱜᱤᱫᱽᱨᱟᱹ ᱮᱸᱜᱟᱛ ᱥᱟᱯᱷᱟ ᱠᱟᱛᱮ, ᱢᱚᱡᱽ ᱠᱟᱛᱮ ᱡᱚᱠᱷᱚᱱᱮ ᱦᱤᱡᱩᱜ ᱠᱟᱱᱟ, ᱟᱫᱚ ᱩᱱᱤ ᱫᱚ ᱩᱱᱤ ᱜᱤᱫᱽᱨᱟᱹᱭ ᱡᱤᱢᱟᱹᱣᱟᱭ ᱠᱟᱱᱟ ᱟᱨ ᱛᱚᱣᱟ ᱫᱟᱠᱟ ᱨᱮᱭ ᱪᱮᱢᱮᱫ ᱤᱫᱤ ᱠᱟᱱᱟ᱾ ᱟᱫᱚ ᱱᱚᱜᱼᱚ ᱱᱚᱝᱠᱟᱱᱟᱜ ᱟᱵᱚ ᱛᱟᱞᱟᱨᱮ ᱟᱹᱜᱤᱞ ᱦᱟᱯᱲᱟᱢ ᱚᱠᱟ ᱠᱚ ᱟᱹᱨᱤ ᱟᱠᱟᱫ ᱛᱟᱵᱚᱱ, ᱟᱫᱚ ᱚᱱᱟ ᱞᱮᱠᱟᱨᱮ ᱛᱮᱦᱮᱧ ᱫᱚ ᱱᱚᱜᱼᱚᱭ ᱞᱮᱸᱜᱟ ᱛᱤ ᱛᱮ ᱛᱮᱦᱮᱧ ᱫᱚ ᱟᱵᱚ ᱫᱚ ᱥᱤᱲᱩᱵ ᱧᱚᱜ ᱠᱟᱛᱮ ᱯᱮᱭᱟ ᱥᱮ ᱢᱚᱬᱮ ᱜᱚᱴᱮᱡ ᱩᱞ ᱥᱟᱠᱟᱢ ᱛᱮ ᱟᱛᱟᱝ ᱠᱟᱛᱮ ᱟᱫᱚ ᱞᱮᱸᱜᱟ ᱛᱤ ᱛᱮ ᱵᱚᱦᱚᱜ ᱨᱮᱵᱚᱱ ᱡᱚᱫ ᱨᱟᱠᱟᱵ, ᱡᱮᱨᱮᱲ ᱨᱟᱠᱟᱵ ᱦᱚᱪᱚ ᱠᱚᱣᱟ᱾ ᱱᱚᱣᱟ ᱫᱚ ᱛᱤᱱᱟᱹᱜ ᱟᱵᱚ ᱜᱚᱜᱚ ᱡᱚᱱᱚᱢ ᱠᱚ ᱦᱮᱣ ᱦᱚᱵᱚᱨ ᱟᱠᱟᱱᱟ, ᱡᱚᱛᱚ ᱱᱚᱣᱟ ᱫᱚᱠᱚ ᱵᱮᱣᱦᱟᱨ ᱟᱠᱟᱫᱟ᱾ ᱟᱨ ᱡᱚᱛᱚ ᱦᱚᱲ ᱠᱚ ᱞᱟᱹᱭ ᱫᱟᱲᱮᱭᱟᱜᱼᱟ, ᱱᱚᱣᱟ ᱫᱚ ᱟᱹᱜᱤᱞ ᱦᱟᱯᱲᱟᱢ ᱠᱚᱣᱟᱜ ᱨᱤᱛᱤ ᱨᱮᱣᱟᱡᱽ ᱠᱟᱱᱟ᱾ ᱟᱨ ᱚᱱᱠᱟ ᱜᱮ ᱛᱮᱦᱮᱧ ᱦᱟᱹᱵᱤᱡ ᱦᱚᱸᱵᱚᱱ ᱠᱟᱹᱢᱤ ᱦᱚᱨᱟᱭ, ᱠᱟᱹᱢᱤᱭᱮᱫ ᱠᱟᱱᱟ᱾ ᱟᱫᱚ ᱡᱟᱭᱦᱳᱠ, ᱱᱚᱜᱼᱚᱭ ᱚᱠᱟᱧ ᱞᱟᱹᱭ ᱠᱮᱫ ᱛᱟᱵᱚᱱ, ᱦᱚᱭᱛᱳ ᱵᱷᱩᱞ ᱵᱷᱨᱟᱱᱛᱤ ᱛᱟᱦᱮᱸ ᱫᱟᱲᱮᱭᱟᱜᱼᱟ᱾ ᱟᱫᱚ ᱥᱟᱱᱟᱢ ᱠᱚᱴᱷᱮᱱ ᱤᱧ ᱫᱚ ᱤᱠᱟᱹᱧ ᱠᱷᱚᱡᱚᱜ ᱠᱟᱱᱟ᱾ ᱟᱨ ᱯᱟᱹᱦᱤᱞ ᱯᱚᱨᱵᱚ, ᱫᱚᱥᱟᱨ ᱯᱚᱨᱵᱚ, ᱛᱮᱥᱟᱨ ᱯᱚᱨᱵᱚ, ᱤᱱᱟᱹ ᱠᱟᱛᱮ ᱯᱩᱱᱟᱜ, ᱢᱚᱬᱮᱭᱟᱜ, ᱛᱩᱨᱩᱭᱟᱜ, ᱮᱭᱟᱭᱟᱜ, ᱤᱨᱟᱹᱞᱟᱜ, ᱟᱨᱮᱭᱟᱜ, ᱛᱮᱦᱮᱧ ᱫᱚ ᱞᱮᱸᱜᱟ ᱛᱤ ᱛᱮ ᱚᱠᱟ ᱵᱮᱣᱦᱟᱨ ᱢᱮᱱᱟᱜ, ᱚᱱᱟ ᱫᱚ ᱛᱟᱭᱚᱢ ᱵᱷᱤᱰᱤᱭᱳ ᱨᱮᱜᱮ᱾ ᱟᱫᱚ ᱯᱚᱨ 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 ᱚᱱᱟ ᱫᱚ ᱡᱚᱛᱚ ᱦᱚᱲ ᱵᱚᱱ ᱧᱮᱞᱟ ᱟᱨ ᱡᱚᱛᱚ ᱦᱚᱲ ᱵᱚᱱ ᱵᱟᱰᱟᱭᱟ᱾ ᱟᱵᱚ 12 ᱯᱟᱹᱨᱤᱥ ᱨᱮᱭᱟᱜ ᱚᱠᱟ ᱨᱤᱛᱤ ᱨᱮᱣᱟᱡᱽ ᱠᱟᱱ, ᱚᱱᱟᱜᱮ ᱛᱮᱦᱮᱧ ᱫᱚ ᱞᱟᱹᱭ ᱥᱚᱫᱚᱨᱚᱜ ᱠᱟᱱᱟ᱾ ᱟᱫᱚ ᱢᱟ ᱥᱟᱱᱟᱢ ᱠᱚᱜᱮ ᱢᱟᱱᱚᱛ ᱡᱚᱦᱟᱨ᱾